ᱯᱷᱨᱮᱱᱰᱥ, ᱟᱨ ᱛᱮᱦᱮᱧ ᱢᱤᱫᱴᱟᱝ ᱱᱟᱣᱟ ᱡᱟᱭᱜᱟ ᱪᱟᱞᱟᱣ ᱦᱩᱭᱩᱜ ᱠᱟᱱᱟ᱾ ᱟᱨ ᱱᱩᱭ ᱛᱟᱞᱟᱝ ᱤᱧ ᱟᱭᱳ, ᱦᱟᱸᱰᱮ ᱤᱧ ᱡᱟᱶᱟᱭ, ᱦᱟᱸᱰᱮ ᱵᱟᱵᱟ᱾ ᱛᱚ ᱱᱚᱜᱼᱚᱭ ᱱᱤᱛᱚᱜ 5:32 ᱨᱮᱱᱟᱜ ᱴᱨᱮᱱ ᱥᱤᱢᱟᱱᱛᱚ ᱠᱷᱚᱱ, ᱠᱚᱞᱭᱟᱱᱤ ᱥᱤᱢᱟᱱᱛᱚ ᱠᱷᱚᱱ ᱞᱮ ᱫᱮᱡ ᱮᱱᱟ᱾ ᱛᱚ ᱛᱮᱦᱮᱧ ᱢᱤᱫᱴᱟᱝ ᱱᱟᱣᱟ ᱡᱟᱭᱜᱟ ᱪᱟᱞᱟᱣ ᱦᱩᱭᱩᱜ ᱠᱟᱱᱟ᱾ ᱛᱚ ᱚᱱᱟ ᱫᱚ ᱚᱸᱰᱮ ᱥᱮᱱ ᱠᱟᱛᱮ ᱜᱮ ᱱᱟᱦᱟᱜ ᱤᱧ ᱵᱟᱲᱟᱭ ᱦᱚᱪᱚ ᱵᱚᱱᱟ ᱡᱮ ᱚᱠᱟ ᱱᱟᱣᱟ ᱡᱟᱭᱜᱟ ᱠᱟᱱᱟ ᱢᱮᱱᱛᱮ᱾ ᱛᱚ ᱱᱚᱣᱟ ᱵᱞᱚᱜ ᱠᱚᱱᱴᱤᱱᱤᱭᱩ ᱛᱟᱦᱮᱱ ᱢᱟᱵᱚᱱ, ᱮᱱᱠᱷᱟᱱ ᱜᱮᱵᱚᱱ ᱵᱟᱲᱟᱭ ᱧᱟᱢᱟ᱾ ᱟᱨ ᱚᱠᱚᱭ ᱚᱠᱚᱭ ᱞᱮ ᱪᱟᱞᱟᱜ ᱠᱟᱱᱟ, ᱚᱱᱟ ᱫᱚ ᱥᱤᱭᱟᱞᱫᱟ ᱨᱮ ᱪᱟᱞᱟᱣ ᱠᱟᱛᱮ ᱜᱮ ᱱᱟᱦᱟᱜ ᱵᱚᱱ ᱵᱟᱲᱟᱭ ᱧᱟᱢᱟ᱾ ᱯᱩᱭᱞᱩ ᱵᱟᱨᱤᱧ ᱪᱟᱞᱟᱜ ᱞᱟᱹᱜᱤᱫᱼᱟ, ᱚᱲᱟᱜ ᱨᱤᱧ ᱥᱮᱴᱮᱨᱚᱜᱼᱟ, ᱠᱤᱱᱛᱩ ᱪᱟᱞᱟᱜ ᱠᱟᱱᱟᱞᱮ᱾ ᱟᱹᱰᱤ ᱵᱩᱡᱽ ᱫᱟᱲᱮᱭᱟᱜ ᱠᱟᱱ ᱜᱮᱭᱟ ᱯᱮ, ᱢᱤᱫᱴᱮᱱ ᱱᱟᱣᱟ ᱡᱟᱭᱜᱟ ᱪᱟᱞᱟᱣ ᱞᱮᱱᱠᱷᱟᱱ ᱛᱤᱱᱟᱹᱜ ᱢᱟᱱᱮ ᱢᱚᱱᱮᱨᱮ ᱨᱟᱹᱥᱠᱟᱹ ᱵᱩᱡᱷᱟᱹᱜ ᱜᱮᱭᱟ᱾ ᱦᱮᱞᱳ ᱯᱷᱨᱮᱱᱰ, ᱟᱞᱮ ᱱᱤᱛᱚᱜ ᱪᱚ, ᱪᱚ, ᱪᱚ᱾ ᱱᱚᱜᱼᱚᱭ ᱱᱤᱛᱚᱜ ᱮᱥᱤ ᱴᱨᱮᱱ ᱨᱮ ᱫᱮᱡ ᱦᱩᱭᱱᱟ᱾ ᱟᱨ ᱱᱚᱜᱼᱚᱭ ᱱᱤᱛᱚᱜ ᱫᱩᱲᱩᱵ ᱦᱩᱭ ᱠᱟᱱᱟ ᱴᱨᱮᱱ ᱨᱮ᱾ ᱮᱥᱤ ᱴᱨᱮᱱ ᱨᱮ ᱫᱚᱢᱮ ᱨᱮᱭᱟᱲ ᱜᱮ ᱵᱩᱡᱷᱟᱹᱜ ᱠᱟᱱᱟ᱾ ᱵᱟᱫ ᱵᱟᱹᱠᱤ ᱫᱚ ᱱᱩᱠᱩ ᱫᱟᱨᱟᱝ ᱱᱚᱰᱮ ᱤᱧ ᱟᱭᱳ᱾ কেমন লাগছে? ভালো লাগছে। হ্যাঁ। এসি গাড়িতে। কি করছিস এখন? শুচ্ছি। হ্যাঁ। ওই এসি আর ট্রেনে যাচ্ছি। এমনি শুনে। কোথায় গেলি রে অত পরে? কই দেখি? এদিকে, একটু মুখটা দেখি। দাঁড়া, মুখটা চালা না। নিউ দার্জিলিং। হ্যাঁ, কেমন লাগছে? কষ্টকর লাগছে। কষ্ট লাগছে? লাইটটা জ্বলছে বলে নাকি? ক্যামেরা চলছে বলে নাকি? না, না। এসি চলছে বলে নাকি? না, না। হ্যাঁ। বলো, এখন শুয়ে পড়লে খেয়ে নাকি? হ্যাঁ। ᱥᱩᱵᱤᱫᱷᱟ ᱠᱟᱱᱟ᱾ ᱟᱨᱚ ᱞᱟᱦᱟ ᱧᱚᱜ ᱵᱩᱠᱤᱝ ᱞᱮᱠᱷᱟᱱ ᱡᱷᱚᱛᱚ ᱟᱨᱚ ᱢᱤᱫᱴᱷᱮᱱ ᱧᱟᱢ ᱠᱚᱜᱼᱟ᱾ ᱟᱨ ᱵᱟᱨ ᱦᱚᱲ ᱫᱚ ᱠᱟᱹᱴᱤᱡ ᱥᱟᱺᱜᱤᱧ ᱜᱚᱫ ᱱᱟ᱾ এই টাইমে কি করতিস? কার্টুন দেখতিস, তাই তো? এই সন্ধ্যা টাইমে? না, এই টাইমে 10টা বাজে এখন। ওই কার্টুন দেখ। লাগছে? খুব ভালো লাগছে। তাই? হ্যাঁ। ওই প্রথমবার যাচ্ছিস, কেমন লাগছে? অনেক ভালো লাগছে। সরন্দার গাড়িতে যাচ্ছি। ᱟᱨ ᱢᱤᱫᱴᱟᱝ ᱠᱚᱢᱵᱚᱞ, ᱟᱨ ᱢᱤᱫᱴᱟᱝ ᱪᱟᱫᱚᱨ, ᱟᱨ ᱵᱟᱞᱤᱥ, ᱵᱟᱞᱤᱥ ᱨᱮᱱᱟᱜ ᱚᱣᱟᱨ, ᱚᱱᱟ ᱡᱚᱛᱚ ᱠᱤᱪᱷᱩ ᱮᱢ ᱠᱟᱜᱼᱟ ᱠᱚ ᱴᱨᱮᱱ ᱠᱷᱚᱱ ᱜᱮ᱾ ᱮᱥᱤ ᱴᱨᱮᱱ ᱨᱮᱜᱮ ᱱᱚᱣᱟ ᱠᱚᱫᱚ ᱧᱟᱢᱚᱜ ᱜᱮᱭᱟ, ᱮᱢᱱᱤ ᱨᱮᱫᱚ ᱵᱟᱝ, ᱵᱟᱝ? ᱞᱳᱠᱟᱞ ᱢᱟᱱᱮ ᱴᱨᱮᱱ ᱠᱚᱨᱮ ᱫᱚ ᱱᱚᱣᱟ ᱠᱚᱫᱚ ᱵᱟᱝ ᱧᱟᱢᱚᱜ ᱜᱮᱭᱟ᱾ ᱮᱥᱤ ᱴᱨᱮᱱ ᱛᱮ ᱪᱟᱞᱟᱣ ᱞᱮᱱᱠᱷᱟᱱ ᱜᱮ ᱳᱭ ᱚᱱᱟ ᱠᱚ ᱧᱟᱢᱚᱜ ᱜᱮᱭᱟ᱾ ᱛᱚ ᱱᱚᱜᱼᱚᱭ ᱱᱤᱛᱚᱜ ᱵᱟᱡᱟᱜ ᱠᱟᱱᱟ 10:30᱾ ᱦᱤᱡᱩᱜ ᱥᱚᱢᱚᱭ ᱫᱚ ᱠᱩᱣᱟᱥᱟ ᱠᱟᱜ ᱟᱭ ᱪᱮᱫ ᱞᱮᱠᱟ᱾ ᱦᱩᱛᱩᱢ ᱱᱟᱞᱤᱧ, ᱯᱷᱨᱮᱥ ᱱᱟᱞᱤᱧ, ᱟᱨ ᱱᱤᱛᱚᱜ ᱞᱤᱧ ᱛᱤᱸᱜᱩ ᱟᱠᱟᱱᱟ᱾ ᱱᱤᱛᱚᱜ 8ᱴᱟ ᱮᱱᱟ ᱜᱮ᱾ ᱦᱳᱭ, ᱛᱤᱱᱟᱹᱜ ᱮᱢ ᱡᱟᱹᱯᱤᱫᱟ? ᱡᱟᱹᱯᱤᱫ ᱵᱟᱝ ᱥᱟᱱᱟ ᱠᱟᱱᱟ, ᱨᱟᱹᱥᱠᱟᱹ᱾ ᱟᱨ ᱨᱟᱹᱥᱠᱟᱹ ᱦᱚᱸ ᱵᱩᱡᱷᱟᱹᱜ ᱠᱟᱱᱟ ᱡᱮ ᱛᱤᱨᱮ ᱥᱮᱴᱮᱨᱚᱜᱼᱟ, ᱛᱤᱨᱮ ᱥᱮᱴᱮᱨᱚᱜᱼᱟ᱾ ᱚᱱᱟ ᱤᱭᱟᱹ ᱞᱤᱧ ᱠᱷᱟᱹᱲ ᱩᱛᱟᱹᱨᱟ᱾ ᱵᱷᱤᱛᱤᱨ ᱨᱮᱱᱟᱜ ᱵᱮᱜᱽ ᱞᱤᱧ ᱠᱷᱟᱹᱲ᱾ ও দেখিস, কফি, ᱠᱚᱯᱷᱤ, ᱱᱮᱥ ᱠᱚᱯᱷᱤ ᱪᱟᱭ, ᱠᱚᱯᱷᱤ, ᱠᱚᱯᱷᱤ᱾ ᱩᱱᱠᱤᱱ ᱠᱤᱱ ᱫᱩᱲᱩᱵ ᱞᱮᱱᱟ᱾ ᱟᱨᱟᱢ ᱥᱮ ᱯᱟᱨᱜᱟᱰᱟ ᱠᱟᱛᱮ ᱠᱤᱱ ᱫᱩᱲᱩᱵ ᱞᱮᱱᱟ᱾ ᱦᱳᱭ, ᱫᱩᱲᱩᱵ ᱞᱟᱹᱜᱤᱫ᱾ ᱱᱚᱜᱼᱚᱭ NJP ᱨᱮᱞᱮ ᱟᱬᱜᱚᱭᱮᱱᱟ, ᱱᱤᱭᱩ ᱡᱚᱞᱯᱟᱭᱜᱩᱲᱤ᱾ ᱟᱫᱚ ᱜᱟᱹᱰᱤ ᱠᱚ ᱴᱷᱤᱠ ᱢᱮᱱᱟᱜᱼᱟ᱾ NJP ᱜᱟᱹᱰᱤ ᱵᱟᱞᱟ ᱯᱷᱳᱱ ᱢᱮᱛᱟᱭ ᱵᱟᱵᱟ᱾ ᱴᱷᱟᱢᱟᱭ ᱴᱷᱟᱢᱟᱭ᱾ ᱪᱮᱫ? ᱥᱴᱮᱥᱚᱱ ᱨᱮ ᱚᱸᱰᱮ ᱵᱚᱱ ᱛᱩᱞᱟᱹᱜᱼᱟ᱾ ᱦᱳᱭ, ᱦᱳᱭ᱾ ᱱᱚᱣᱟ NJP platform ᱞᱮ ᱟᱬᱜᱚᱭᱮᱱᱟ, ᱜᱟᱹᱰᱤ ᱞᱮ ᱥᱟᱵ ᱞᱟᱹᱜᱤᱫ ᱵᱟᱭᱨᱮ ᱞᱮ ᱩᱰᱩᱠᱚᱜ ᱠᱟᱱᱟ᱾ ᱥᱤᱲᱤ ᱛᱮ ᱨᱟᱠᱟᱵ ᱦᱩᱭᱩᱜ ᱠᱟᱱᱟ, ᱦᱟᱱᱟ ᱫᱷᱟᱨᱮ ᱯᱟᱨᱚᱢᱚᱜ ᱦᱩᱭᱩᱜᱼᱟ᱾ ᱚᱸᱰᱮ ᱪᱚᱞᱚᱢᱟᱱ ᱥᱤᱲᱤ ᱦᱚᱸ ᱢᱮᱱᱟᱜᱼᱟ, ᱪᱚᱞᱚᱢᱟᱱ ᱥᱤᱲᱤ ᱫᱚ ᱞᱟᱜᱮᱡᱽ ᱯᱷᱟᱜᱮᱡᱽ ᱢᱮᱱᱟᱜᱼᱟ ᱥᱮ? ᱜᱟᱹᱰᱤ ᱞᱟᱦᱟ ᱠᱷᱚᱱᱟᱜ ᱞᱮ ᱵᱩᱠ ᱠᱟᱜᱼᱟ, ᱚᱱᱟ ᱠᱟᱨᱚᱱ ᱛᱮ ᱪᱟᱞᱟᱜ ᱦᱩᱭᱩᱜ ᱠᱟᱱᱟ᱾ ᱡᱟᱦᱟᱸᱭ ᱠᱚᱵᱚᱱ ᱦᱤᱡᱩᱜᱼᱟ, ᱟᱹᱰᱤ ᱞᱚᱜᱚᱱ, ᱟᱹᱰᱤ ᱥᱚᱦᱚᱡ ᱛᱮᱵᱚᱱ ᱦᱮᱡ ᱫᱟᱲᱮᱭᱟᱜᱼᱟ᱾ ᱥᱩᱫᱷᱩ ᱴᱨᱮᱱ ᱥᱟᱵ ᱞᱮᱠᱷᱟᱱ ᱜᱮ ᱥᱤᱭᱟᱞᱫᱟ ᱠᱷᱚᱱᱟᱜ ᱦᱚᱸ, ᱤᱭᱟᱹ ᱠᱷᱚᱱᱟᱜ ᱦᱚᱸ ᱧᱟᱢᱚᱜᱼᱟ᱾ না, না, আমাদের বুকিং করা আছে। বিভাগ গুয়াহাটি 125006, আনন্দ বিহার গুয়াহাটি নর্থ ইস্ট সুপার। ধন্যবাদ। কালিম্পং, কালিম্পং। এই, টাকা এদিকে আয়। ᱱᱚᱜᱼᱚ ᱱᱤᱛᱚᱜ ᱪᱚᱠᱞᱮᱴ᱾ ᱵᱟᱥ ᱥᱴᱮᱱᱰ ᱞᱮ ᱛᱤᱸᱜᱩ ᱟᱠᱟᱱᱟ᱾ ᱥᱴᱮᱥᱚᱱ ᱠᱷᱚᱱ ᱟᱬᱜᱚ ᱠᱟᱛᱮ ᱵᱟᱭᱨᱮ ᱨᱮ᱾ ᱛᱚ ᱴᱮᱠᱥᱤ ᱛᱮᱞᱮ ᱪᱟᱞᱟᱜᱼᱟ᱾ দার্জিলিং গ্রিন ট্যাক্সি আর দার্জিলিং। সিঁড়ি থেকে নেমেছি, সিঁড়ির সামনে আছি, সিঁড়ি। ᱱᱚᱜᱼᱚᱭ ᱛᱟᱞᱟᱝ ᱳᱭᱮᱞᱠᱟᱢ ᱞᱟᱹᱜᱤᱫ ᱵᱟᱦᱟ ᱟᱨ ᱪᱚᱠᱞᱮᱴ ᱠᱚ ᱮᱢᱚᱜ ᱠᱟᱱᱟ ᱱᱚᱰᱮ᱾ ᱡᱟᱦᱟᱸᱭ ᱡᱟᱦᱟᱸᱭᱟᱜ ᱴᱮᱠᱥᱤ ᱦᱟᱛᱟᱣ ᱠᱷᱟᱱ ᱯᱮ, ᱜᱮᱝᱴᱚᱠ ᱪᱟᱞᱟᱜ ᱠᱟᱱᱟ, ᱱᱚᱰᱮ ᱠᱷᱚᱱ ᱜᱮ ᱱᱚᱣᱟ ᱫᱟᱨᱡᱤᱞᱤᱝ ᱪᱟᱞᱟᱜ ᱠᱟᱱᱟ, ᱛᱚ ᱚᱱᱟ ᱞᱟᱹᱜᱤᱫ ᱛᱮ ᱳᱭᱮᱞᱠᱟᱢ ᱞᱟᱹᱜᱤᱫ ᱛᱮ ᱱᱚᱣᱟ ᱜᱳᱞᱟᱯ ᱟᱨ ᱪᱚᱠᱞᱮᱴ ᱠᱚ ᱮᱢᱚᱜ ᱠᱟᱱᱟ᱾ ᱚᱸᱰᱮᱧ ᱨᱟᱠᱟᱵ ᱠᱮᱫᱟ᱾ ᱛᱚ ᱤᱧ ᱟᱭᱳ, ᱤᱧ ᱫᱤᱫᱤ, ᱤᱧ ᱜᱤᱫᱽᱨᱟᱹ᱾ এই তো চলন্ত সিঁড়ির সামনেই আছি আমরা। চলন্ত সিঁড়ি থেকে নেমে ওদের। ᱱᱚᱜᱼᱚᱭ ᱜᱟᱹᱰᱤ ᱨᱮᱱᱟᱜ ᱱᱚᱰᱮ ᱞᱟᱭᱤᱱ ᱠᱟᱱᱟ ᱜᱚᱴᱟ᱾ ᱱᱚᱰᱮ ᱠᱷᱚᱱᱟᱜ ᱜᱟᱹᱰᱤ ᱴᱷᱤᱠ ᱫᱟᱲᱮᱭᱟᱜᱼᱟ ᱵᱚᱱ, ᱠᱤᱱᱛᱩ ᱞᱟᱦᱟ ᱠᱷᱚᱱᱟᱜ ᱠᱟᱹᱴᱤᱡ ᱠᱚᱢ ᱵᱮᱥᱤ ᱠᱟᱹᱴᱤᱡ ᱨᱮᱴ ᱵᱟᱲᱟᱭ ᱠᱟᱜ ᱠᱷᱟᱱ ᱫᱚ ᱠᱷᱩᱵ ᱵᱷᱟᱜᱮᱜᱼᱟ᱾ ᱟᱞᱮ ᱫᱚ ᱢᱟᱲᱟᱝ ᱠᱷᱚᱱ ᱢᱟᱱᱮ ᱵᱩᱠᱤᱝ ᱠᱟᱜᱼᱟ ᱞᱮ᱾ ᱦᱳᱭ, ᱟᱨ ᱱᱚᱜᱼᱚᱭ ᱯᱷᱟᱭᱱᱟᱞᱤ ᱜᱟᱹᱰᱤ ᱛᱟᱞᱮ᱾ ᱜᱟᱹᱰᱤ ᱨᱮᱰᱤᱜᱼᱟ, ᱚᱱᱟ ᱠᱚ ᱵᱮᱜᱽ ᱠᱚ᱾